ᱥᱠᱩᱞ ᱪᱮᱫ ᱞᱮᱠᱟ ᱩᱫᱽᱜᱟᱹᱨ ᱠᱟᱛᱮ ᱦᱮᱡ ᱮᱱᱟᱭ᱾ ᱫᱮᱠᱷᱟ, ᱫᱮᱠᱷᱟ, ᱪᱮᱫ ᱞᱮᱠᱟ ᱩᱫᱽᱜᱟᱹᱨ ᱠᱟᱛᱮ ᱦᱮᱡ ᱮᱱᱟᱭ᱾ ᱟᱨ ᱱᱚᱛᱮ ᱨᱮ ᱱᱚᱜᱼᱚᱭ ᱟᱭᱳ ᱥᱟᱞᱟᱭᱮᱜᱼᱟ, ᱱᱚᱣᱟ ᱪᱮᱫ ᱟᱲᱟᱜ ᱠᱟᱱᱟ? ᱟᱨ ᱟᱞᱮ ᱱᱚᱣᱟ 10 ᱥᱟᱞ ᱯᱚᱨᱮ ᱞᱮ ᱡᱚᱢ ᱞᱟᱹᱜᱤᱫ ᱱᱟᱦᱟᱜ᱾ ᱟᱹᱰᱤ ᱥᱤᱵᱤᱞ ᱜᱮ, ᱤᱧ ᱢᱟ ᱟᱹᱰᱤ ᱥᱤᱵᱤᱞᱤᱧᱟ᱾ ᱦᱚᱸ, ᱱᱤᱛᱚᱜ ᱵᱟᱡᱟᱜ ᱠᱟᱱᱟ 9:30᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱡᱚᱛᱚ ᱠᱟᱹᱢᱤ ᱪᱟᱵᱟ ᱯᱩᱨᱟᱹ ᱠᱟᱛᱮ ᱯᱚᱪᱷᱟᱣ ᱠᱟᱜ ᱟᱹᱧ, ᱪᱮᱫ ᱨᱚᱦᱚᱲᱚᱜ ᱠᱟᱱᱟ᱾ ᱯᱩᱨᱟᱹ ᱥᱤᱛᱩᱝ ᱟᱠᱟᱫ ᱡᱟᱦᱟᱸ ᱱᱮᱛᱟᱨ ᱟᱹᱰᱤ ᱥᱚᱠᱛᱚ ᱥᱤᱛᱩᱝ ᱠᱟᱱᱟ᱾ ᱵᱟᱦᱨᱮ ᱦᱚᱲ ᱪᱤᱠᱟ ᱠᱟᱹᱢᱤᱭᱟ ᱠᱚ? ᱟᱨ ᱱᱚᱛᱮ ᱨᱮ ᱤᱧᱟᱹᱜ ᱜᱟᱲᱟ ᱛᱮᱭᱟᱨᱚᱜ ᱠᱟᱱᱟ᱾ ᱢᱤᱫ ᱫᱷᱟᱣ ᱡᱟᱹᱯᱤᱫ ᱵᱟᱹᱧ ᱫᱟᱲᱮᱭᱟᱜ ᱠᱟᱱᱟ, ᱟᱹᱰᱤ ᱥᱚᱠᱛᱚ ᱠᱚᱠᱚᱜ ᱠᱟᱱᱟ᱾ ᱟᱨ ᱱᱚᱣᱟ ᱧᱩᱛ ᱯᱚᱨᱮ ᱱᱟᱦᱟᱜ ᱱᱤᱛᱚᱜ ᱩᱛᱩ ᱛᱮᱭᱟᱨ ᱟᱠᱟᱫ᱾ ᱱᱚᱛᱮ ᱨᱮ ᱦᱚᱞᱟᱱᱟᱜ ᱡᱤᱞ ᱩᱛᱩ ᱢᱮᱱᱟᱜᱼᱟ, ᱢᱤᱫ ᱵᱟᱹᱴᱤ ᱛᱟᱞᱮ᱾ ᱱᱚᱛᱮ ᱨᱮ ᱛᱮᱦᱮᱧ ᱥᱚᱵᱽᱡᱤ ᱢᱮᱱᱟᱜᱼᱟ, ᱨᱩᱴᱤ ᱠᱚ ᱦᱩᱭᱱᱟ, ᱫᱟᱠᱟ ᱠᱚ ᱡᱚᱛᱚᱱᱟᱜ ᱨᱮᱰᱤ ᱯᱷᱤᱱᱤᱥᱤᱝ ᱮᱱᱟ᱾ ᱟᱨ ᱱᱤᱛᱚᱜ ᱫᱚ ᱱᱚᱣᱟ ᱤᱧ ᱞᱟᱹᱜᱤᱫ ᱢᱤᱫ ᱫᱷᱟᱣ ᱡᱟᱹᱯᱤᱫ ᱵᱟᱹᱧ ᱫᱟᱲᱮᱭᱟᱜ ᱠᱟᱱᱟ, ᱯᱩᱨᱟᱹ ᱠᱷᱟᱯ ᱠᱟᱱᱟ ᱥᱮ᱾ ᱟᱨ ᱦᱚᱞᱟ ᱢᱟ ᱵᱤᱱᱟᱹ ᱫᱟᱠᱟ ᱡᱚᱢ ᱠᱟᱛᱮ ᱜᱤᱧ ᱡᱟᱹᱯᱤᱫ ᱠᱮᱜᱼᱟ ᱥᱮ᱾ ᱢᱤᱫ ᱦᱚᱲ ᱛᱟᱞᱮ ᱵᱟᱭ ᱵᱮᱨᱮᱫ ᱟᱠᱟᱱᱟ᱾ ᱟᱨ ᱱᱚᱰᱮ ᱜᱟᱲᱟ ᱛᱮᱭᱟᱨ ᱟᱠᱟᱫ ᱟᱹᱧ, ᱠᱷᱩᱜ ᱠᱚᱫᱚ ᱢᱟᱫᱟ ᱠᱚᱫᱚ ᱱᱚᱣᱟ ᱠᱚᱛᱮ ᱜᱮ ᱪᱟᱵᱟᱜᱼᱟ ᱦᱮᱸ ᱥᱮ᱾ ᱛᱤᱱᱟᱹᱜ ᱠᱟᱹᱴᱤᱡ ᱫᱷᱟᱨᱟ ᱧᱩ ᱵᱟᱹᱧ ᱪᱟᱵᱟ ᱠᱟᱜ, ᱛᱷᱚᱲᱟ ᱥᱟᱨᱮᱡ ᱠᱟᱱ ᱜᱮᱭᱟ᱾ ᱱᱚᱣᱟ ᱜᱮ ᱧᱩ ᱦᱩᱭᱩᱜᱼᱟ ᱞᱚᱞᱚ ᱞᱚᱞᱚ᱾ ᱪᱚᱞᱚ, ᱦᱩᱭᱱᱟ, ᱡᱚᱛᱚᱧ ᱥᱟᱯᱷᱟ ᱯᱩᱨᱟᱹᱣ ᱟᱠᱟᱫᱼᱟ ᱦᱮᱸ ᱥᱮ᱾ ᱢᱤᱫ ᱦᱚᱲ ᱛᱟᱞᱮ ᱵᱟᱭ ᱵᱮᱨᱮᱫ ᱟᱠᱟᱱ, ᱜᱤᱛᱤᱡ ᱟᱠᱟᱱ ᱜᱮᱭᱟ᱾ ᱟᱹᱰᱤ ᱫᱩᱠ᱾ ᱟᱨ ᱵᱟᱹᱧ ᱧᱩ ᱫᱟᱲᱮᱭᱟᱜ ᱠᱟᱱᱟ, ᱥᱚᱠᱛᱚ ᱦᱟᱲᱟᱜ ᱠᱟᱱᱟ᱾ ᱴᱟᱭᱤᱢ ᱦᱩᱭᱩᱜ ᱠᱟᱱᱟ 10ᱴᱟ ᱥᱟᱰᱮ ᱠᱟᱱᱟ, ᱫᱚ ᱥᱟᱰᱮ ᱞᱟᱹᱜᱤᱫ 1 ᱥᱮᱠᱮᱱᱰ ᱵᱟᱹᱠᱤ ᱢᱮᱱᱟᱜᱼᱟ᱾ ᱥᱚᱠᱛᱚ ᱞᱚ ᱦᱟᱲᱟᱫ ᱜᱮᱭᱟ᱾ ᱟᱨ ᱱᱚᱣᱟ ᱧᱩ ᱯᱚᱨᱮ ᱩᱥᱠᱮ ᱵᱟᱫ ᱱᱟᱥᱛᱟ ᱦᱩᱭᱩᱜᱼᱟ, ᱨᱩᱴᱤ ᱡᱚᱢ ᱦᱩᱭᱩᱜᱼᱟ᱾ ᱦᱚᱞᱟ ᱦᱚᱸ ᱵᱟᱹᱧ ᱡᱚᱢ ᱟᱠᱟᱫ, ᱥᱚᱠᱛᱚ ᱨᱮᱸᱜᱮᱡ ᱠᱟᱱᱟ᱾ ᱦᱚᱞᱟ ᱚᱱᱟ ᱡᱤᱞ ᱨᱟᱯᱟᱜ ᱡᱚᱢ ᱠᱟᱛᱮ ᱜᱮ ᱡᱟᱹᱯᱤᱫ ᱦᱩᱭᱮᱱᱟ᱾ ᱨᱮᱸᱜᱮᱡ ᱠᱟᱱᱟ ᱛᱮᱦᱮᱧ ᱫᱚ ᱠᱷᱟᱣ ᱠᱷᱟᱣ᱾ ᱟᱨ ᱟᱭᱳ ᱵᱟᱨᱦᱮ ᱨᱮ ᱩᱱᱤ ᱱᱟᱥᱛᱟᱭᱮᱫᱟᱭ, ᱱᱟᱥᱛᱟ ᱡᱚᱢᱮᱫᱟᱭ᱾ ᱨᱩᱴᱤ ᱵᱚᱱ ᱡᱚᱢ ᱞᱮᱜᱮ ᱛᱚᱵᱮ ᱠᱷᱟᱱ᱾ ᱠᱟᱜᱼᱟ᱾ ᱱᱚᱛᱮ ᱨᱮ ᱡᱤᱞ ᱩᱛᱩ ᱦᱚᱸ ᱵᱟᱭ ᱡᱚᱢ ᱥᱟᱱᱟᱧ ᱠᱟᱱᱟ, ᱱᱚᱣᱟ ᱩᱛᱩ ᱜᱮᱵᱚ ᱡᱚᱢᱟ᱾ ᱡᱤᱞ ᱡᱚᱢ ᱨᱮᱱᱟᱜ ᱢᱚᱱᱮ ᱵᱟᱝ ᱦᱤᱡᱩᱜ ᱠᱟᱱᱟ, ᱡᱚᱢ ᱞᱟᱹᱜᱤᱫ ᱵᱟᱝ ᱪᱚᱝ᱾ ᱟᱨ ᱱᱚᱛᱮ ᱨᱮ ᱯᱮ ᱧᱮᱞ ᱫᱟᱲᱮᱭᱟᱭ ᱠᱟᱱᱟ, ᱩᱢ ᱵᱟᱲᱟ ᱠᱟᱛᱮ ᱥᱮ ᱱᱚᱜᱼᱚᱭ ᱱᱚᱣᱟᱭ ᱪᱷᱟᱰᱟᱣᱮᱫᱼᱟᱭ ᱥᱮ, ᱨᱩᱭ ᱯᱩᱸᱰ ᱯᱩᱸᱰ ᱧᱮᱞᱚᱜ ᱠᱟᱱᱟ, ᱨᱩᱭ ᱜᱮ ᱱᱚᱣᱟ ᱜᱮ ᱪᱷᱟᱰᱟᱣ ᱠᱟᱜᱼᱟ᱾ ᱱᱚᱣᱟ ᱫᱚ ᱟᱹᱰᱤ ᱞᱟᱹᱠᱛᱤ ᱨᱮ ᱞᱟᱜᱟᱜᱼᱟᱭ ᱥᱮ, ᱛᱚ ᱱᱚᱣᱟ ᱜᱮ ᱪᱷᱟᱰᱟᱣ ᱪᱷᱩᱴᱟᱹᱣ ᱟᱠᱟᱱᱟᱭ ᱟᱭᱳ ᱱᱚᱛᱮ ᱨᱮ᱾ ᱟᱨ ᱱᱚᱛᱮ ᱨᱮ ᱵᱟᱵᱟ ᱫᱟᱠᱟ ᱡᱚᱡᱚᱢ ᱠᱟᱱᱟ, ᱩᱢ ᱠᱟᱛᱮ ᱩᱱᱤ ᱦᱚᱸ᱾ ᱟᱨ ᱱᱚᱛᱮ ᱨᱮ ᱤᱧ ᱦᱚᱸ ᱫᱟᱠᱟᱧ ᱞᱩ ᱟᱹᱜᱩᱣᱟᱱᱟ, ᱱᱚᱜᱼᱚᱭ ᱟᱹᱞᱩ ᱟᱨ ᱡᱤᱞ ᱩᱛᱩ ᱥᱟᱞᱟᱜ ᱫᱟᱠᱟ ᱡᱚᱢ ᱞᱟᱹᱜᱤᱫ᱾ ᱪᱚᱞᱚ᱾ ᱟᱨ ᱱᱚᱛᱮ ᱨᱮᱫᱚ ᱠᱤᱱ ᱟᱭᱳ ᱛᱟᱹᱠᱤᱱ ᱠᱤᱱ ᱡᱟᱹᱯᱤᱫ ᱟᱠᱟᱫᱼᱟ ᱥᱮ ᱵᱟᱹᱵᱩ ᱟᱨ ᱟᱭᱳ ᱛᱟᱹᱠᱤᱱ, ᱦᱮᱸ ᱥᱮ᱾ ᱪᱮᱫ ᱮᱢ ᱪᱤᱠᱟᱹᱭᱟ ᱱᱤᱛᱚᱜ, ᱥᱤᱛᱩᱝ ᱫᱚᱢᱮ ᱥᱤᱛᱩᱝ ᱠᱟᱱᱟ ᱞᱟᱜᱟᱱ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱭᱳ ᱱᱚᱜᱼᱚᱭ ᱥᱟᱞᱟᱭᱮᱫᱼᱟᱭ, ᱪᱮᱫ ᱟᱲᱟᱜ ᱠᱟᱱᱟ ᱛᱮ ᱞᱟᱹᱭ ᱯᱮ ᱜᱟᱛᱮ ᱠᱚ ᱱᱚᱣᱟ ᱫᱚ᱾ ᱟᱨ ᱱᱚᱣᱟ ᱟᱹᱰᱤ ᱫᱤᱱ ᱯᱚᱨᱮ ᱞᱮ ᱡᱚᱢᱮᱫᱼᱟ, ᱦᱮᱸ ᱥᱮ᱾ ᱞᱟᱹᱭᱟᱠᱚ ᱦᱮᱸᱥᱟᱜ ᱟᱲᱟᱜ, ᱟᱨ ᱱᱚᱣᱟ 10 ᱥᱟᱞ ᱯᱚᱨᱮ ᱟᱞᱮ ᱞᱮ ᱡᱚᱢᱮᱫᱼᱟ, ᱦᱮᱸ ᱥᱮ᱾ ᱟᱹᱰᱤ ᱥᱤᱵᱤᱞᱟ, ᱤᱧ ᱢᱟ ᱟᱹᱰᱤ ᱫᱚᱢᱮ ᱥᱤᱵᱤᱞᱤᱧᱟ᱾ ᱟᱨ ᱱᱚᱜᱼᱚᱭ ᱱᱚᱛᱮ ᱨᱮ ᱪᱚᱸᱫᱟ ᱦᱩᱭ ᱟᱠᱟᱱᱟ, ᱦᱮᱸ ᱥᱮ᱾ ᱱᱚᱜᱼᱚᱭ ᱫᱟᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱪᱮᱫ ᱞᱟᱹᱭᱟᱢ ᱜᱟᱛᱮ ᱠᱚ, ᱦᱮᱸ ᱥᱮ, ᱱᱚᱣᱟ ᱜᱚᱭᱴᱷᱟ ᱛᱮ ᱪᱚᱸᱫᱟ ᱥᱮ ᱦᱚᱨᱦᱚ ᱟᱛᱮ ᱵᱟᱢ ᱤᱥᱤᱱ ᱠᱷᱟᱱ ᱵᱟᱝ ᱤᱥᱤᱱᱚᱜᱼᱟ᱾ ᱚᱱᱟ ᱫᱚ ᱥᱟᱨᱟᱫᱤᱱ ᱢᱤᱫ ᱦᱚᱨᱦᱚ ᱛᱚᱵᱮ ᱮᱱᱟᱝ ᱜᱟᱱᱚᱜᱼᱟ, ᱵᱟᱝᱠᱷᱟᱱ ᱪᱟᱵᱟᱜᱼᱟ ᱥᱮ᱾ ᱟᱨ ᱥᱮᱸᱜᱮᱞ ᱞᱮᱠᱟ ᱡᱩᱞ ᱠᱟᱜ ᱢᱮ, ᱟᱨ ᱮᱴᱟᱜ ᱠᱟᱹᱢᱤ ᱠᱚᱫᱚ ᱚᱱᱠᱟ ᱫᱚ ᱵᱟᱝ ᱜᱟᱱᱚᱜᱼᱟ᱾ ᱫᱚ ᱥᱟᱨᱟᱫᱤᱱ ᱴᱷᱮᱠᱟᱣ ᱴᱷᱮᱠᱟᱣᱟᱜ ᱢᱮ, ᱛᱚᱵᱮ ᱮᱱᱟᱝ ᱜᱮ ᱤᱥᱤᱱᱚᱜᱼᱟ᱾ ᱟᱨ ᱱᱚᱣᱟ ᱨᱮ ᱢᱤᱫ ᱦᱚᱲ ᱱᱚᱰᱮ ᱫᱚᱨᱠᱟᱨ ᱜᱮᱭᱟ᱾ ᱛᱚ ᱟᱭᱳ ᱢᱟ ᱥᱟᱞᱟᱭᱮᱫᱼᱟᱭ, ᱚᱱᱟ ᱞᱟᱹᱜᱤᱫ ᱤᱧ ᱜᱮ ᱱᱚᱰᱮ ᱤᱭᱟᱹᱧ ᱠᱟᱱᱟ᱾ ᱟᱨ ᱯᱚᱨᱮ ᱫᱷᱟᱨᱟ ᱮᱴᱟᱜ ᱠᱟᱹᱢᱤ ᱠᱚᱫᱚᱧ ᱠᱚᱨᱟᱣᱟ᱾ ᱫᱚᱢᱮ ᱡᱚᱦᱟᱨ᱾ ᱟᱨ ᱦᱚᱞᱟ ᱫᱚ ᱵᱷᱤᱰᱤᱭᱳ ᱵᱟᱝ ᱢᱩᱪᱟᱹᱫ ᱦᱩᱭ ᱞᱮᱱᱟ, ᱧᱤᱫᱟᱹᱭᱮᱱᱟ ᱟᱹᱰᱤ ᱥᱚᱠᱛᱚ ᱥᱮ, ᱧᱤᱫᱟᱹ ᱫᱚ ᱵᱮᱥ ᱯᱷᱳᱠᱟᱥ ᱵᱟᱝ ᱮᱢᱚᱱᱟ, ᱚᱱᱟ ᱵᱮᱥ ᱧᱤᱫᱟᱹ ᱫᱚ ᱵᱟᱹᱧ ᱠᱚᱨᱟᱣᱟ, ᱟᱹᱰᱤ ᱟᱸᱴ ᱤᱭᱟᱹ ᱨᱮᱜᱮ ᱮᱢᱟᱱ ᱥᱮ ᱧᱤᱫᱟᱹᱧ ᱠᱚᱨᱟᱣᱟ ᱥᱮ᱾ ᱟᱨ ᱱᱤᱛᱚᱜ ᱵᱟᱡᱟᱜ ᱠᱟᱱᱟ 11:30, ᱱᱟᱥᱛᱟ ᱵᱟᱲᱟ ᱠᱚ ᱦᱩᱭᱱᱟ ᱟᱨ ᱛᱮᱦᱮᱧ ᱟᱹᱰᱤ ᱵᱮᱥ ᱥᱤᱛᱩᱝ ᱮᱫᱟ, ᱪᱟᱨᱟ ᱞᱚᱞᱚ ᱜᱮ ᱦᱚᱭ ᱵᱟᱡᱟᱜ ᱠᱟᱱᱟ᱾ ᱵᱚᱲ ᱪᱤᱠᱟᱹ ᱠᱟᱹᱢᱤ ᱠᱟᱱᱟ᱾ ᱟᱨ ᱱᱤᱛᱚᱜ ᱩᱢ ᱵᱟᱲᱟ ᱠᱚ ᱦᱩᱭᱩᱜᱼᱟ ᱥᱮ, ᱱᱚᱛᱮ ᱨᱮ ᱞᱩᱜᱽᱲᱤ ᱠᱚ ᱚᱰᱚᱠ ᱴᱷᱤᱠ ᱠᱟᱜᱼᱟ, ᱥᱟᱯᱷᱟ ᱞᱟᱹᱜᱤᱫ ᱱᱟᱜ᱾ ᱛᱤᱱᱟᱹᱜ ᱴᱟ ᱵᱟᱨ ᱵᱟᱹᱞᱴᱤᱱ ᱜᱟᱱ ᱞᱩᱜᱽᱲᱤ ᱠᱚ ᱚᱰᱚᱠ ᱦᱩᱭ ᱠᱟᱱᱟ, ᱠᱚ ᱥᱟᱯᱷᱟ ᱦᱩᱭᱩᱜᱼᱟ᱾ ᱟᱨ ᱪᱚᱞᱚ, ᱱᱤᱛᱚᱜ ᱩᱢ ᱠᱚᱨᱮ ᱵᱟᱝ ᱩᱢ ᱦᱩᱭ ᱟᱠᱟᱱᱟ, ᱱᱤᱛᱚᱜ ᱥᱟᱯᱷᱟ ᱦᱩᱭᱩᱜᱼᱟ᱾ ᱟᱨ ᱩᱥᱠᱮ ᱵᱟᱫ ᱱᱤᱥᱤᱢ ᱛᱟᱞᱮ ᱮᱠᱞᱟ ᱜᱚᱫ ᱮᱱᱟᱭ᱾ ᱪᱷᱟᱹᱛᱩ ᱠᱩᱸᱰᱟᱹ ᱨᱮ ᱢᱤᱫᱴᱤᱡ ᱢᱟᱞᱮ ᱡᱚᱢ ᱠᱮᱫᱮᱭᱟ ᱥᱮ, ᱮᱠᱞᱟ ᱜᱮ ᱚᱸᱰᱮ ᱫᱟᱨᱮ ᱩᱢᱩᱞ ᱨᱮ ᱫᱩᱲᱩᱵ ᱟᱠᱟᱱᱟ ᱛᱟᱞᱮ᱾ ᱵᱟᱭ ᱧᱮᱞᱚᱜ ᱠᱟᱱᱟ᱾ ᱩᱱᱟᱹᱜ ᱥᱤᱛᱩᱝ ᱨᱮᱫᱚ ᱪᱤᱠᱟᱹ ᱵᱟᱲᱟᱢ, ᱞᱚᱞᱚ ᱜᱮ ᱦᱚᱭᱮᱜᱼᱟᱭ ᱯᱩᱨᱟᱹ᱾ ᱪᱟᱨᱟᱴ ᱪᱟᱨᱟᱴ᱾ ᱟᱞᱮ ᱥᱟᱦᱟᱱ ᱠᱚᱨᱮ ᱞᱮ ᱛᱟᱥᱮ ᱜᱚᱫ ᱠᱟᱜᱼᱟ᱾ ᱚᱸᱰᱮ ᱢᱟᱱᱮ ᱤᱥᱤᱱ ᱮᱫᱟ᱾ ᱱᱚᱛᱮ ᱨᱮ ᱞᱩᱜᱽᱲᱤ᱾ ᱦᱚᱞᱟᱱᱟᱜ ᱦᱮᱸᱥᱟᱜ ᱟᱲᱟᱜ ᱜᱮ, ᱦᱚᱞᱟ ᱧᱤᱫᱟᱹ ᱢᱟ ᱵᱟᱝ ᱫᱮᱠᱷᱟ ᱫᱟᱲᱮᱭᱟᱜ ᱞᱟᱝ, ᱥᱮᱛᱟᱜ ᱫᱮᱠᱷᱟᱱ ᱱᱚᱜᱼᱚᱭ ᱦᱮᱸᱥᱟᱜ ᱟᱲᱟᱜ ᱱᱤᱱᱟᱹᱜ ᱥᱟᱨᱮᱡ ᱟᱠᱟᱱᱟ ᱡᱚᱢ ᱠᱟᱛᱮ᱾ ᱟᱨ ᱛᱮᱦᱮᱧ ᱫᱚ ᱟᱲᱟᱜ ᱩᱛᱩ ᱥᱟᱞᱟᱜ ᱜᱮ ᱡᱚᱢ ᱦᱩᱭᱩᱜᱼᱟ, ᱟᱲᱟᱜ ᱟᱲᱟᱜ ᱜᱮ, ᱦᱮᱸᱥᱟᱜ ᱟᱲᱟᱜ ᱟᱨ ᱱᱚᱣᱟ ᱜᱟᱹᱫᱷᱟᱹᱨᱤ ᱟᱲᱟᱜ᱾ ᱪᱚᱞᱚ ᱛᱚᱵᱮ ᱱᱚᱜᱼᱚᱭ ᱟᱹᱜᱩ ᱛᱟᱹᱧ ᱡᱚᱢ ᱩᱛᱟᱹᱨ ᱞᱟᱹᱜᱤᱫ᱾ ᱵᱟᱹᱵᱩ ᱥᱮᱴᱮᱨ ᱜᱚᱫ ᱠᱟᱱᱟ ᱧᱩᱛ ᱨᱮ᱾ ᱥᱠᱩᱞ ᱪᱮᱫ ᱞᱮᱠᱟ ᱩᱫᱽᱜᱟᱹᱨ ᱠᱟᱛᱮ ᱦᱮᱡ ᱮᱱᱟᱭ᱾ ᱫᱮᱠᱷᱟ, ᱫᱮᱠᱷᱟ ᱪᱮᱫ ᱞᱮᱠᱟ ᱩᱫᱽᱜᱟᱹᱨ ᱠᱟᱛᱮ ᱦᱮᱡ ᱮᱱᱟᱭ᱾ ᱟᱨ ᱪᱚᱞᱚ ᱛᱚᱵᱮ ᱱᱤᱛᱚᱜ ᱫᱚ ᱫᱟᱠᱟ ᱵᱚᱱ ᱡᱚᱢ ᱞᱮᱜᱮ᱾ ᱟᱡ ᱛᱮᱜᱮ ᱦᱚᱪᱚ ᱦᱚᱪᱚ, ᱵᱟᱝ ᱪᱮᱫ ᱞᱮᱠᱟ ᱦᱚᱪᱚ ᱜᱮ ᱵᱟᱭ ᱦᱚᱪᱚ ᱦᱚᱪᱚᱜ ᱠᱟᱱ ᱛᱚᱛᱚ ᱠᱚ᱾ ᱥᱮᱛᱟᱭ ᱛᱮ ᱚᱪᱚᱜ ᱠᱟᱭ ᱢᱮ, ᱟᱡ ᱛᱮᱜᱮ ᱚᱪᱚᱜᱟᱭ᱾ ᱵᱟᱪᱟ᱾ ᱵᱟᱹᱭ᱾ ᱚᱛᱮ ᱡᱤᱞ ᱩᱛᱩ᱾ ᱟᱲᱟᱜ ᱩᱛᱩ ᱦᱮᱱᱟᱜ᱾ ᱮᱨᱟ ᱡᱤᱞ ᱩᱛᱩ᱾ ᱟᱲᱟᱜ ᱩᱛᱩ᱾ ᱟᱨ ᱱᱚᱜᱼᱚᱭ ᱵᱟᱹᱵᱩ ᱥᱠᱩᱞ ᱠᱷᱚᱱ ᱦᱮᱡ ᱠᱟᱱ ᱫᱟᱠᱟ ᱡᱚᱢᱮᱜᱼᱟ, ᱟᱨ ᱵᱟᱹᱵᱩ ᱫᱟᱜ ᱢᱟᱹᱰᱤ ᱡᱚᱢ ᱤᱧ ᱞᱮᱠᱟ ᱜᱮ᱾ ᱟᱨ ᱱᱚᱛᱮ ᱨᱮᱫᱚ ᱵᱟᱵᱟ ᱡᱚᱡᱚᱢ ᱠᱟᱱᱟᱭ ᱥᱮ, ᱛᱚ ᱵᱟᱵᱟ ᱫᱚ ᱵᱟᱭ ᱧᱮᱞᱚᱜ ᱠᱟᱱᱟ᱾ ᱮ ᱛᱮᱸᱜᱮ ᱛᱮᱸᱜᱮ, ᱚᱠᱟᱨᱮ ᱫᱮᱡ ᱟᱠᱟᱱᱟ ᱛᱮᱸᱜᱮ ᱛᱮᱸᱜᱮ᱾ ᱱᱚᱛᱮ ᱨᱮ ᱤᱧᱟᱹᱜ ᱟᱹᱰᱤ ᱜᱟᱱ ᱛᱚᱵᱮ ᱱᱤᱛᱚᱜ ᱫᱚ ᱜᱟᱥᱟᱣ ᱞᱟᱹᱜᱤᱫ ᱰᱮᱠᱪᱤ ᱠᱚ᱾ 45, 45᱾ ᱟᱨ ᱞᱤᱧ ᱧᱮᱞᱟ ᱱᱤᱛᱚᱜ᱾ ᱟᱨ ᱤᱧ ᱫᱚ ᱱᱤᱛᱚᱜ ᱧᱮᱞᱟᱹᱧ, 1 ᱜᱷᱚᱱᱴᱟ ᱤᱧ ᱞᱟᱜᱟᱫ ᱴᱟᱭᱤᱢ ᱢᱮᱱᱟᱜᱼᱟ, 1 ᱜᱷᱚᱱᱴᱟ ᱤᱧ ᱞᱟᱜᱟᱫ ᱴᱟᱭᱤᱢ ᱢᱮᱱᱟᱜᱼᱟ᱾ ᱟᱨ ᱠᱷᱮᱞ ᱵᱟᱲᱟᱭ ᱠᱟᱱᱟ ᱱᱚᱝᱠᱟ ᱚᱱᱮ᱾ ᱡᱟᱹᱯᱤᱫ ᱟᱠᱟᱱᱟ᱾ ᱡᱟᱹᱯᱤᱫ ᱫᱚ ᱵᱟᱭ ᱡᱟᱹᱯᱤᱫ, ᱪᱮᱫ ᱦᱚᱸ ᱵᱟᱝ᱾ ᱛᱟᱞᱮ ᱵᱚᱱᱫᱚ ᱜᱮᱭᱟ᱾ ᱟᱨ ᱡᱟᱹᱯᱤᱫ ᱫᱚ ᱵᱟᱠᱷᱟᱱ ᱴᱷᱮᱸᱜᱟ ᱢᱮᱱᱟᱜᱼᱟ, ᱢᱤᱫ ᱴᱷᱮᱸᱜᱟ᱾ ᱡᱟᱹᱯᱤᱫᱟ, ᱤᱧ ᱱᱤᱛᱚᱜ ᱫᱚ ᱡᱟᱦᱟᱸ ᱮᱰᱤᱴ ᱦᱩᱭᱩᱜᱼᱟ, ᱭᱟ ᱛᱚ ᱡᱟᱦᱟᱸ ᱜᱮ ᱧᱮᱞ ᱵᱟᱲᱟᱭ ᱱᱤᱛᱚᱜ ᱫᱚ᱾ ᱵᱟᱭ ᱨᱚᱲ ᱠᱟᱱᱟ᱾ उधर बड़ी दिख रही है, वो देख। ᱱᱚᱜᱼᱚᱭ ᱡᱟᱹᱯᱤᱫ ᱠᱮᱜᱼᱟ ᱱᱚᱜᱼᱚᱭ ᱛᱟᱨᱮ᱾ ᱛᱤᱱᱟᱹᱜ ᱜᱷᱟᱹᱲᱤᱡ ᱫᱟᱜᱤ ᱡᱟᱹᱯᱤᱫ ᱟᱠᱟᱫ ᱧᱮᱞ ᱯᱮ᱾ 5:45 ᱦᱩᱭᱩᱜ ᱠᱟᱱ ᱜᱮᱭᱟ ᱱᱤᱛᱚᱜ᱾ ᱴᱤᱭᱩᱥᱚᱱ ᱴᱟᱭᱤᱢ ᱛᱟᱠᱚ ᱱᱟ᱾ ᱵᱮᱨᱮᱫ ᱮᱱ ᱜᱮᱭᱟ ᱱᱩᱭ ᱛᱟᱨᱮ, ᱵᱮᱨᱮᱫ ᱮᱱᱟᱭ᱾ ᱱᱮᱱᱮ, ᱱᱮᱱᱮ, ᱴᱤᱭᱩᱥᱚᱱ ᱛᱮ ᱵᱟᱹᱵᱤᱱ ᱪᱟᱞᱟᱜᱼᱟ? ᱱᱮᱱᱮ, ᱱᱮᱱᱮ, ᱵᱮᱨᱮᱫ ᱮᱱᱟᱭ᱾ चल, जमा खिलाएंगे। ᱟᱨ ᱨᱟᱜ ᱠᱟᱛᱮ ᱵᱮᱨᱮᱫᱟᱭ᱾ ᱱᱮ, ᱱᱮ, ᱱᱮ᱾ ᱴᱤᱭᱩᱥᱚᱱ ᱫᱚ ᱵᱟᱹᱵᱤᱱ ᱪᱟᱞᱟᱜᱼᱟ? ᱱᱮ, ᱱᱮ, ᱱᱮ ᱠᱟᱱ ᱫᱚ᱾ ᱟᱨ ᱪᱚᱞᱚ, ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱵᱮᱥᱤ ᱵᱟᱵᱚᱱ ᱞᱟᱢᱵᱟ ᱪᱚᱲᱟᱭᱟ ᱥᱮ᱾ ᱛᱚ ᱫᱟᱠᱟ ᱠᱚ ᱪᱚᱸᱫᱟ ᱦᱩᱭᱩᱜᱼᱟ, 6ᱴᱟ ᱥᱟᱰᱮ ᱞᱟᱜᱟᱫ᱾ ᱱᱟᱥᱮ ᱱᱟᱹᱠᱤ ᱵᱟᱹᱧ ᱱᱟᱹᱠᱤᱡ ᱠᱟᱱᱟ, ᱱᱚᱝᱠᱟ ᱜᱮ ᱵᱟᱹᱧ ᱱᱟᱹᱠᱤᱡ ᱵᱟᱲᱟᱜᱼᱟ, ᱱᱚᱝᱠᱟ ᱜᱮ ᱛᱟᱦᱮᱸ ᱠᱟᱱᱟ᱾ ᱵᱟᱹᱵᱩ ᱱᱤᱛᱚᱜ ᱫᱚ ᱵᱟᱝ ᱵᱚᱱᱫᱚ᱾ ᱟᱨ ᱡᱩᱫᱤ ᱛᱮᱦᱮᱧᱟᱜ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ ᱯᱮ, ᱟᱨ ᱪᱮᱱᱮᱞ ᱠᱚᱨᱮ ᱡᱟᱦᱟᱸᱭ ᱠᱚ ᱵᱮᱱᱟᱣ ᱪᱮᱱᱮᱞ ᱠᱚᱫᱚ ᱵᱚ ᱥᱟᱵᱥᱠᱨᱟᱭᱤᱵ ᱯᱮ ᱥᱮ᱾ ᱟᱨ ᱪᱤᱠᱟ? ᱳ, ᱫᱩᱞᱟᱹᱲ ᱜᱚᱫᱚᱜ ᱠᱟᱱᱟ᱾ ᱳ, ᱟᱨᱚ ᱡᱟᱹᱯᱤᱫ ᱨᱩᱣᱟᱹᱲ ᱜᱚᱫᱚᱜ ᱜᱮᱭᱟ᱾ ᱪᱚᱞᱚ᱾